ᱡᱚᱦᱟᱨ ᱜᱮ ᱜᱟᱛᱮ ᱠᱚ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱢᱤᱫᱴᱮᱱ ᱱᱚᱝᱠᱟᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱥᱮ ᱱᱚᱝᱠᱟᱱ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱᱟ, ᱡᱮ ᱟᱯᱮ ᱦᱚᱸᱯᱮ ᱵᱟᱲᱟᱭ ᱜᱮᱭᱟ, ᱱᱤᱭᱟᱹ ᱵᱟᱨᱥᱤᱧ ᱟᱹᱰᱤ ᱛᱮᱫ ᱜᱮ ᱵᱷᱟᱭᱨᱟᱞ ᱟᱠᱟᱱᱟ ᱚᱱᱟ ᱵᱷᱤᱰᱤᱭᱳ ᱱᱟᱦᱟᱜ, ᱡᱮ ᱟᱵᱚᱭᱤᱡ ᱱᱤᱛᱚᱜ ᱱᱩᱭ ᱡᱟᱦᱟᱸᱭ ᱥᱴᱟᱨ ᱨᱤᱱᱤᱡ ᱨᱟᱭᱰᱟᱨ ᱠᱩᱲᱤ ᱛᱟᱵᱚᱱ ᱱᱟᱦᱟᱜ ᱱᱤᱛᱚᱜ ᱟᱵᱚ ᱠᱚ ᱛᱟᱞᱟᱨᱮ ᱵᱟᱹᱪᱩᱜ ᱮᱭᱟ᱾ ᱟᱨ ᱩᱱᱤᱭᱟᱜ ᱧᱩᱛᱩᱢ ᱛᱟᱭ ᱫᱚ ᱦᱩᱭᱩᱜ ᱠᱟᱱᱟ ᱱᱟᱦᱟᱜ ᱥᱞᱳᱱᱤ ᱢᱩᱨᱢᱩ᱾ ᱟᱨ ᱩᱱᱤ ᱫᱚ ᱱᱟᱦᱟᱜ ᱱᱮᱯᱟᱞ ᱫᱤᱥᱚᱢ ᱨᱤᱱᱤᱡ ᱠᱟᱱᱟᱭ᱾ ᱟᱨ ᱩᱱᱤᱭᱟᱜ ᱤᱫᱤ ᱠᱟᱛᱮ ᱜᱮ ᱱᱟᱦᱟᱜ ᱛᱮᱦᱮᱧ ᱵᱷᱤᱰᱤᱭᱳᱧ ᱵᱮᱱᱟᱣᱮᱫᱼᱟ᱾ ᱛᱚ ᱟᱨ ᱞᱚᱵᱚ ᱦᱟᱸᱥᱫᱟ ᱜᱮ ᱜᱟᱨᱞᱯᱷᱨᱮᱱᱰ ᱠᱟᱱᱟᱭ, ᱛᱟᱦᱮᱸ ᱠᱟᱱᱟᱭ᱾ ᱛᱚ ᱩᱱᱤ ᱜᱮ ᱱᱟᱦᱟᱜ ᱱᱤᱛᱚᱜ ᱮ ᱥᱩᱥᱟᱭᱤᱰ ᱟᱠᱟᱫᱼᱟ᱾ ᱛᱚ ᱪᱮᱫ ᱠᱷᱟᱹᱛᱤᱨ ᱱᱟᱦᱟᱜ ᱮ ᱥᱩᱥᱟᱭᱤᱰ ᱠᱮᱜᱼᱟ? ᱩᱱᱠᱤᱱᱟᱜ ᱵᱤᱪ ᱨᱮ ᱱᱚᱝᱠᱟᱱ ᱥᱟᱹᱜᱟᱹᱭ ᱛᱟᱦᱮᱸ ᱠᱟᱱᱟ, ᱡᱟᱦᱟᱸ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ ᱩᱱᱠᱤᱱᱟᱜ ᱵᱤᱪ ᱨᱮ᱾ ᱟᱫᱚ ᱪᱮᱫ ᱱᱟᱦᱟᱜ ᱚᱱᱠᱟᱱᱟᱜ ᱮ ᱫᱷᱳᱠᱟᱭ ᱮᱢᱟᱫᱮᱭᱟ ᱱᱟᱦᱟᱜ ᱞᱚᱵᱚ ᱦᱟᱸᱥᱫᱟ, ᱡᱟᱦᱟᱸ ᱟᱵᱚᱭᱤᱡ ᱤᱱᱴᱟᱨᱱᱮᱥᱱᱟᱞ ᱵᱞᱚᱜᱟᱨ ᱛᱟᱵᱚᱱ ᱱᱟᱦᱟᱜ, ᱩᱱᱤ ᱪᱮᱫ ᱫᱷᱳᱠᱟᱭ ᱮᱢᱟᱫᱮ ᱛᱮ ᱱᱟᱦᱟᱜ ᱩᱱᱤ ᱠᱩᱲᱤ ᱵᱟᱭ ᱥᱟᱦᱟᱣ ᱫᱟᱲᱮᱭᱟᱫᱟ, ᱩᱱᱤ ᱥᱞᱳᱱᱤ ᱢᱩᱨᱢᱩ ᱵᱟᱭ ᱥᱟᱦᱟᱣ ᱫᱟᱲᱮᱭᱟᱫᱟ, ᱱᱚᱝᱠᱟᱱ ᱡᱟᱦᱟᱸ ᱠᱟᱫᱟᱢᱮ ᱨᱟᱠᱟᱵ ᱠᱮᱜᱼᱟ ᱡᱮ ᱩᱱᱤ ᱱᱤᱛᱚᱜ ᱵᱚᱸᱜᱟ ᱛᱟᱞᱟ ᱩᱛᱟᱹᱨ ᱮᱱᱟᱭ ᱱᱟᱦᱟᱜ᱾ ᱛᱚ ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ, ᱟᱯᱱᱟᱨᱟᱜ ᱡᱤᱣᱤ ᱦᱚᱲᱢᱚ ᱨᱮᱦᱚᱸ ᱟᱹᱰᱤ ᱨᱩᱢᱩᱧ ᱜᱮ ᱵᱩᱡᱷᱟᱹᱣ ᱜᱚᱫᱚᱜ ᱠᱟᱱᱟ᱾ ᱡᱮ ᱢᱟᱱ ᱞᱤᱭᱟ ᱟᱵᱚ ᱠᱚ ᱛᱟᱞᱟ ᱨᱮᱦᱚᱸ ᱱᱚᱝᱠᱟᱱᱟᱜ ᱡᱩᱫᱤ ᱥᱤᱪᱩᱭᱮᱥᱚᱱ ᱦᱮᱡ ᱩᱛᱟᱹᱨᱚᱜᱼᱟ, ᱱᱚᱝᱠᱟᱱᱟᱜ ᱫᱷᱩᱲᱤ ᱫᱷᱟᱹᱨᱛᱤ ᱨᱮ ᱵᱟᱹᱪᱩᱜ ᱮᱭᱟ, ᱩᱱᱤ ᱡᱤᱣᱤ ᱟᱞᱟᱭ ᱠᱮᱜᱼᱟᱭ, ᱢᱤᱫᱴᱤᱡ ᱠᱚᱲᱟ ᱠᱷᱟᱹᱛᱤᱨ ᱛᱮ ᱩᱱᱤ ᱡᱤᱣᱤ ᱟᱞᱟᱭ ᱟᱠᱟᱫᱼᱟᱭ᱾ ᱛᱚ ᱩᱱᱤᱭᱟᱜ ᱵᱟᱨᱮ ᱛᱮᱜᱮ ᱛᱮᱦᱮᱧ ᱵᱚᱱ ᱠᱟᱛᱷᱟᱭᱟ ᱟᱨ ᱩᱱᱤᱭᱟᱜ ᱵᱷᱤᱰᱤᱭᱳ ᱜᱮᱵᱚᱱ ᱧᱮᱞᱟ᱾ ᱛᱚ ᱮᱦᱚᱵ ᱠᱷᱚᱱᱟᱜ ᱢᱩᱪᱟᱹᱫ ᱧᱮᱞ ᱛᱟᱵᱚᱱ ᱯᱮ, ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱱᱤᱭᱟᱹ ᱠᱚ ᱢᱮᱱ ᱵᱟᱲᱟ ᱠᱟᱛᱮ ᱜᱮ ᱛᱮᱦᱮᱧ ᱤᱧ ᱵᱷᱤᱰᱤᱭᱳᱧ ᱮᱛᱚᱦᱚᱵᱮᱜᱼᱟ᱾ ᱪᱚᱞᱚ ᱛᱚᱵᱮ ᱠᱷᱟᱱ ᱵᱷᱤᱰᱤᱭᱳ ᱵᱚᱱ ᱧᱮᱞ ᱞᱮᱜᱮ᱾ ᱦᱚᱭ ᱡᱤᱣᱤ ᱦᱟᱥᱟ ᱦᱚᱲᱢᱚ ᱢᱮᱥᱟ ᱠᱟᱛᱮ ᱦᱤᱡᱩᱜ, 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 ᱡᱩᱨᱤ ᱡᱚᱛᱟᱢ ᱛᱟᱦᱮᱱ ᱡᱤᱣᱤ ᱵᱟᱪᱚᱢ ᱱᱩᱭᱦᱟᱹᱨ ᱫᱚ, ᱵᱟᱪᱚᱢ ᱱᱩᱭᱦᱟᱹᱨ᱾ ᱛᱚ ᱜᱟᱛᱮ ᱠᱚ, ᱱᱚᱜᱼᱚᱭ ᱵᱚᱱ ᱧᱮᱞ ᱠᱮᱜᱼᱟ, ᱟᱹᱰᱤ ᱫᱩᱠ ᱥᱟᱞᱟᱜ ᱟᱹᱰᱤ ᱠᱚᱥᱴᱚ ᱵᱩᱡᱷᱟᱹᱣ ᱮᱱᱟ, ᱱᱤᱡᱮᱨᱟᱜ ᱦᱚᱲᱢᱚ ᱨᱮᱦᱚᱸ, ᱱᱤᱡᱮᱨᱟᱜ ᱡᱤᱣᱤ ᱨᱮᱦᱚᱸ ᱟᱹᱰᱤ ᱠᱚᱥᱴᱚ ᱵᱩᱡᱷᱟᱹᱣ ᱮᱱᱟ ᱡᱮ ᱱᱩᱭ ᱥᱞᱳᱱᱤ ᱢᱩᱨᱢᱩ ᱟᱵᱚ ᱠᱚ ᱛᱟᱞᱟᱨᱮ ᱵᱟᱹᱪᱩᱜ ᱮᱭᱟ᱾ ᱛᱤᱱᱟᱹᱜ ᱠᱚᱥᱴᱚ ᱵᱩᱡᱷᱟᱹᱜ ᱠᱟᱱᱟ᱾ ᱩᱱᱤ ᱚᱠᱟ ᱨᱤᱱᱤᱡ ᱠᱟᱱᱟᱭ? ᱱᱮᱯᱟᱞ ᱫᱤᱥᱚᱢ ᱨᱤᱱᱤᱡ ᱠᱩᱲᱤ ᱠᱟᱱᱟᱭ ᱟᱨ ᱟᱵᱚ ᱱᱚᱣᱟ ᱫᱤᱥᱚᱢ ᱨᱮ ᱩᱱᱟᱹᱜ ᱠᱚᱥᱴᱚ ᱵᱚᱱ ᱵᱩᱡᱷᱟᱹᱣᱮᱜᱼᱟ, ᱩᱱᱤ ᱧᱩᱛᱩᱢ ᱛᱮ ᱩᱱᱤ ᱢᱮᱫ ᱫᱟᱜ ᱵᱚᱱ ᱡᱚᱨᱚᱭᱮᱜᱼᱟ᱾ ᱟᱨ ᱱᱩᱭ ᱞᱚᱵᱚ ᱦᱟᱸᱥᱫᱟ ᱫᱚ ᱢᱮᱫ ᱫᱟᱜ ᱮ ᱡᱚᱨᱚᱭᱮᱜᱼᱟ ᱥᱮ ᱵᱟᱭ ᱡᱚᱨᱚᱭᱮᱜᱼᱟ, ᱚᱱᱟ ᱫᱚ ᱟᱡ ᱮ ᱵᱟᱲᱟᱭᱟ᱾ ᱞᱮᱠᱤᱱ ᱢᱮᱱᱮᱜᱼᱟ ᱠᱚ ᱩᱱᱤ ᱰᱤᱯᱨᱮᱥᱚᱱ ᱨᱮ ᱢᱮᱱᱟᱭᱟ᱾ ᱤᱧ ᱫᱚ ᱤᱧᱟᱹᱜ ᱢᱚᱱᱮ ᱫᱚᱭ ᱢᱮᱱᱮᱜᱼᱟ ᱰᱤᱯᱨᱮᱥᱚᱱ ᱨᱮᱫᱚ ᱵᱟᱹᱪᱩᱜ ᱮᱭᱟ ᱞᱚᱵᱚ ᱦᱟᱸᱥᱫᱟ ᱫᱚ, ᱩᱱᱤ ᱫᱚ ᱟᱹᱰᱤ ᱨᱟᱹᱥᱠᱟᱹ ᱥᱟᱞᱟᱜ ᱢᱮᱱᱟᱭᱟ᱾ ᱩᱱᱤ ᱫᱚ ᱱᱚᱝᱠᱟᱱᱟᱜ ᱫᱩᱠ ᱩᱱᱤ ᱮᱢᱟᱫᱮ ᱠᱷᱟᱹᱛᱤᱨ ᱛᱮ ᱩᱱᱤ ᱱᱤᱛᱚᱜ ᱵᱚᱸᱜᱟ ᱛᱟᱞᱟᱭᱮᱱᱟ ᱥᱞᱳᱱᱤ ᱢᱩᱨᱢᱩ, ᱡᱮ ᱠᱚᱥᱴᱚ ᱠᱚ ᱵᱩᱡᱷᱟᱹᱣ ᱠᱮᱜᱼᱟ ᱪᱮ ᱵᱟᱝᱜᱮ, ᱞᱮᱠᱤᱱ ᱤᱧ ᱫᱚ ᱟᱹᱰᱤ ᱠᱚᱥᱴᱚᱧ ᱵᱩᱡᱷᱟᱹᱣ ᱠᱮᱜᱼᱟ ᱡᱮ ᱱᱚᱜᱼᱚ ᱱᱚᱝᱠᱟ ᱢᱤᱫᱴᱤᱡ ᱠᱚᱲᱟ ᱥᱟᱞᱟᱜ ᱮᱢ ᱨᱚᱲ ᱠᱟᱜᱼᱟ, ᱢᱤᱫᱴᱤᱡ ᱠᱚᱲᱟ ᱵᱤᱥᱣᱟᱥ ᱮ ᱮᱢ ᱠᱟᱢᱟ ᱟᱨ ᱩᱱᱤ ᱟᱨᱦᱚᱸ ᱟᱢᱟᱜ ᱵᱤᱪ ᱨᱮ ᱟᱹᱜᱩᱭᱮᱭᱟ ᱡᱮ ᱟᱨᱦᱚᱸ ᱩᱱᱤ ᱟᱡᱨᱮᱱ ᱵᱟᱹᱦᱩ ᱠᱚᱛᱟᱭ ᱠᱚ ᱛᱟᱦᱮᱱᱟ, ᱚᱱᱟ ᱟᱹᱰᱤ ᱢᱟᱨᱟᱝ ᱟᱵᱚᱣᱟᱜ ᱦᱚᱸ ᱜᱟᱹᱞᱛᱤ ᱠᱟᱱᱟ ᱡᱮ ᱛᱤᱱᱟᱹᱜ ᱥᱩᱡᱽ ᱵᱩᱡᱽ ᱠᱟᱛᱮᱫ ᱜᱮ ᱟᱵᱚ ᱩᱱᱤ ᱠᱚᱲᱟ ᱠᱚ ᱥᱟᱞᱟᱜ ᱵᱚᱱ ᱨᱚᱲ ᱞᱟᱸᱫᱟᱭᱟ ᱵᱚᱱ᱾ ᱛᱚ ᱚᱱᱟ ᱠᱚ ᱢᱟᱲᱟᱝ ᱨᱮ ᱠᱟᱛᱷᱟ ᱠᱟᱹᱴᱤᱡ ᱵᱚᱱ ᱵᱩᱡᱷᱟᱹᱣ ᱧᱚᱜ ᱢᱟ ᱟᱨ ᱟᱹᱰᱤ ᱵᱩᱡᱷᱟᱹᱣ ᱥᱩᱡᱷᱟᱹᱣ ᱠᱟᱛᱮᱫ ᱵᱚᱱ ᱨᱚᱲ ᱞᱟᱸᱫᱟᱭ ᱢᱟ᱾ ᱪᱮᱫᱟᱜ ᱟᱨᱦᱚᱸ ᱢᱟᱲᱟᱝ ᱥᱮᱫ ᱵᱷᱤᱰᱤᱭᱳ ᱵᱚᱱ ᱧᱮᱞᱟ, ᱚᱱᱟ ᱫᱚ ᱵᱷᱤᱰᱤᱭᱳ ᱡᱟᱦᱟᱸ ᱱᱟᱦᱟᱜ ᱟᱡᱤᱡ ᱞᱚᱵᱚ ᱦᱟᱸᱥᱫᱟ ᱜᱮ ᱵᱟᱹᱦᱩ ᱛᱟᱭ ᱢᱮᱱᱟᱭᱟ, ᱡᱟᱦᱟᱸ ᱢᱟᱲᱟᱝ ᱮ ᱟᱹᱜᱩ ᱞᱮᱫᱮᱭᱟ, ᱵᱟᱯᱞᱟ ᱠᱟᱛᱮᱫ ᱠᱚ ᱟᱹᱜᱩᱣᱟᱫᱮᱭᱟ ᱛᱟᱦᱮᱱᱚᱜ, ᱩᱱᱤ ᱵᱟᱹᱦᱩ ᱦᱚᱸ ᱛᱟᱭ ᱢᱮᱱᱟᱭ ᱜᱮᱭᱟ, ᱜᱤᱫᱽᱨᱟᱹ ᱦᱚᱸ ᱛᱟᱭ ᱢᱮᱱᱟᱭᱟ᱾ ᱛᱚ ᱩᱱᱠᱤᱱᱟᱜ ᱠᱟᱹᱴᱤᱡ ᱵᱷᱤᱰᱤᱭᱳ ᱵᱚᱱ ᱧᱮᱞ ᱞᱮᱜᱮ ᱛᱟᱵᱚᱱ ᱟᱨ ᱟᱨᱦᱚᱸ ᱵᱷᱤᱰᱤᱭᱳ ᱵᱚᱱ ᱮᱛᱚᱦᱚᱵᱟ᱾ ᱢᱟᱥᱮ ᱩᱯᱨᱩᱢ ᱛᱟᱹᱵᱤᱱ ᱵᱤᱱ ᱞᱟᱹᱭ ᱧᱚᱜᱟ᱾ ᱟᱹᱞᱤᱧ ᱢᱟᱫᱚ ᱦᱟᱸᱥᱫᱟ᱾ ᱟᱪᱪᱷᱟ, ᱞᱚᱵᱚ ᱦᱟᱸᱥᱫᱟ ᱵᱤᱱ ᱴᱷᱤᱠᱟᱹ ᱟᱠᱟᱫᱮᱭᱟ, ᱵᱟᱰᱟᱭ ᱟᱠᱟᱫᱮᱭᱟ ᱵᱤᱱ? ᱦᱚᱸ, ᱩᱱᱤ ᱫᱚ ᱟᱹᱞᱤᱧ ᱡᱟᱶᱟᱭ ᱠᱟᱱᱟᱭ, ᱵᱟᱰᱟᱭ ᱟᱠᱟᱫᱮᱭᱟᱞᱤᱧ᱾ ᱟᱡ ᱥᱟᱞᱟᱜ ᱦᱚᱸᱞᱤᱧ ᱛᱟᱦᱮᱸ ᱠᱟᱱᱟ, ᱜᱤᱫᱽᱨᱟᱹ ᱢᱤᱫᱴᱟᱝ ᱛᱟᱹᱞᱤᱧ ᱢᱮᱱᱟᱭᱟ᱾ ᱯᱟᱪᱷᱮ ᱮᱲᱮ ᱵᱤᱱ ᱞᱟᱹᱭᱮᱫᱼᱟ, ᱱᱤᱛᱚᱜ ᱡᱚᱛᱚ ᱦᱚᱲ ᱠᱚ ᱵᱟᱰᱟᱭ ᱠᱟᱱᱟ ᱤᱱᱴᱟᱨᱱᱮᱥᱱᱟᱞ ᱵᱞᱚᱜᱟᱨ, ᱚᱱᱟ ᱦᱤᱥᱟᱹᱵ ᱛᱮ ᱮᱴᱟᱜ ᱦᱚᱲ ᱪᱮᱫ ᱞᱮᱠᱟ ᱠᱚ ᱰᱤᱢᱟᱱᱰᱮᱜᱼᱟ, ᱤᱧ ᱡᱟᱶᱟᱭ ᱠᱟᱱᱟᱭ ᱢᱮᱱᱛᱮ ᱟᱹᱵᱤᱱ ᱦᱚᱸ? ᱵᱟᱝᱜᱮ, ᱵᱟᱝᱜᱮ, ᱟᱹᱞᱤᱧ ᱫᱚ ᱚᱱᱟ ᱠᱤᱪᱷᱩ ᱞᱩᱵᱷᱟᱹ ᱫᱚ ᱵᱟᱝᱟ, ᱥᱟᱹᱨᱤ ᱛᱮ ᱟᱹᱞᱤᱧ ᱡᱟᱶᱟᱭ ᱠᱟᱱᱟᱭ ᱢᱮᱱᱛᱮ ᱞᱤᱧ ᱞᱟᱹᱭᱮᱫᱼᱟ᱾ ᱚ, ᱪᱮᱫ ᱞᱮᱠᱟᱛᱮ ᱯᱩᱭᱞᱩ ᱵᱤᱱ ᱪᱤᱯᱱᱟᱹᱯ ᱮᱱᱟ, ᱚᱠᱟ ᱞᱮᱠᱟᱛᱮ ᱵᱤᱱ ᱧᱟᱯᱟᱢ ᱮᱱᱟ? ᱚᱱᱟ ᱟᱹᱵᱤᱱ ᱵᱤᱱ ᱧᱟᱯᱟᱢ ᱮᱱᱟ ᱪᱮ ᱢᱟᱹᱡᱷᱤ ᱢᱚᱬᱮ ᱦᱚᱲ ᱟᱱᱛᱮ ᱠᱚ ᱵᱟᱝᱟ, ᱢᱟᱹᱡᱷᱤ ᱢᱚᱬᱮ ᱦᱚᱲ ᱟᱱᱛᱮ ᱠᱚ ᱵᱟᱯᱞᱟ ᱞᱮᱫ ᱞᱤᱧᱟ, ᱟᱹᱞᱤᱧ ᱛᱮᱫᱚ ᱵᱟᱹᱞᱤᱧ ᱧᱟᱯᱟᱢ ᱟᱠᱟᱱᱟ᱾ ᱟᱪᱪᱷᱟ, ᱛᱤᱱᱟᱹᱜ ᱫᱤᱱ ᱦᱩᱭᱱᱟ ᱵᱟᱯᱞᱟ ᱠᱟᱛᱮᱫ ᱪᱮ ᱵᱤᱱ ᱪᱷᱟᱯᱟ ᱪᱷᱟᱹᱰᱤ ᱠᱟᱛᱮᱫ? ᱟᱹᱞᱤᱧ ᱪᱷᱟᱯᱟ ᱪᱷᱟᱹᱰᱤ ᱠᱟᱛᱮ ᱜᱤᱫᱽᱨᱟᱹ ᱵᱚᱨᱥᱮ ᱦᱚᱸ ᱵᱟᱭ ᱦᱩᱭ ᱞᱮᱱᱟ, ᱟᱭᱳ ᱛᱟᱠᱚ ᱠᱚ ᱤᱫᱤ ᱠᱮᱫ ᱞᱤᱧᱟ, ᱱᱚᱰᱮ ᱠᱚ ᱵᱟᱠᱚ ᱵᱮᱥᱟᱜ ᱞᱤᱧᱟ, ᱦᱟᱨᱠᱮᱛ ᱠᱮᱫ ᱞᱤᱧᱟ ᱠᱚ, ᱫᱟᱠᱟ ᱦᱚᱸ ᱵᱟᱠᱚ ᱮᱢᱟᱜ ᱞᱤᱧᱟ, ᱚᱱᱟᱛᱮ ᱟᱭᱳ ᱛᱟᱠᱚ ᱦᱮᱡ ᱠᱟᱛᱮ ᱠᱚ ᱤᱫᱤ ᱠᱮᱫ ᱞᱤᱧᱟ᱾ ᱦᱟᱸᱰᱮ ᱜᱮ ᱢᱮᱱᱟᱜ ᱞᱤᱧᱟ ᱱᱤᱛᱚᱜ ᱫᱚ᱾ ᱟᱫᱚ ᱫᱤᱱ ᱫᱚ ᱟᱭᱳ ᱵᱟᱵᱟ ᱦᱚᱸ ᱚᱱᱠᱟ ᱵᱟᱠᱚ ᱮᱢᱚᱜᱼᱟ, ᱟᱨ ᱨᱩᱣᱟᱹᱜ ᱦᱟᱹᱥᱩᱜ ᱠᱚᱦᱚᱸ ᱟᱹᱞᱤᱧ ᱦᱚᱸᱛᱚ ᱱᱤᱛᱚᱜ ᱜᱤᱫᱽᱨᱟᱹᱭ ᱯᱟᱲᱦᱟᱜ ᱠᱟᱱᱟ, ᱱᱤᱦᱟᱹᱛᱤ ᱠᱷᱚᱨᱪᱟ ᱯᱚᱛᱨᱚ ᱦᱚᱸ ᱢᱟᱱᱮ ᱚᱲᱟᱜ ᱨᱮᱦᱚᱸ ᱵᱟᱠᱚ ᱮᱢ ᱫᱟᱲᱮᱭᱟᱜᱼᱟ᱾ ᱟᱠᱚᱨᱮᱱ ᱦᱚᱸ ᱜᱤᱫᱽᱨᱟᱹ ᱢᱮᱱᱟᱜ ᱠᱚᱣᱟ, ᱯᱟᱲᱦᱟᱣᱮᱫ ᱠᱚᱣᱟ ᱠᱚ, ᱚᱱᱟ ᱠᱷᱟᱹᱛᱤᱨ ᱟᱹᱞᱤᱧ ᱨᱮᱱ ᱜᱤᱫᱽᱨᱟᱹ ᱦᱟᱜ ᱠᱷᱚᱨᱪᱟ ᱫᱚ ᱟᱹᱞᱤᱧ ᱜᱮᱞᱤᱧ ᱵᱩᱡᱷᱟᱹᱣᱮᱫᱼᱟ᱾ ᱟᱪᱪᱷᱟ, ᱡᱟᱶᱟᱭ ᱚᱲᱟᱜ ᱨᱮ ᱪᱮ ᱞᱚᱵᱚ ᱥᱟᱞᱟᱜ ᱫᱚ ᱢᱤᱫ ᱥᱮᱨᱢᱟ ᱵᱤᱱ ᱛᱟᱦᱮᱸ ᱠᱟᱱᱟ ᱵᱷᱚᱫᱨᱚᱠ ᱪᱚᱨᱚᱱᱯᱟᱲ ᱨᱮ? ᱵᱟᱝᱟ, ᱛᱟᱦᱮᱸ ᱠᱟᱱᱟᱞᱤᱧ 2-3 ᱥᱮᱨᱢᱟ ᱜᱟᱱ ᱚᱱᱠᱟ᱾ 2-3 ᱥᱮᱨᱢᱟ ᱵᱤᱱ ᱛᱟᱦᱮᱸ ᱠᱟᱱᱟ᱾ ᱦᱮᱸ᱾ ᱟᱪᱪᱷᱟ, 2-3 ᱥᱮᱨᱢᱟ ᱛᱟᱭᱚᱢ ᱜᱤᱫᱽᱨᱟᱹ ᱦᱩᱭ ᱛᱟᱭᱚᱢ ᱱᱟᱦᱟᱜ ᱟᱡ ᱫᱚ ᱚᱠᱟ ᱥᱮᱫ ᱮ ᱥᱮᱱ ᱮᱱᱟ? ᱪᱮ ᱴᱚᱞᱟ ᱨᱮᱜᱮ ᱛᱟᱦᱮᱸ ᱠᱟᱱᱟᱭ ᱪᱮ ᱚᱠᱟ ᱥᱮᱫ? ᱵᱟᱝᱟ, ᱟᱡ ᱫᱚ ᱛᱤᱥ ᱦᱚᱸ ᱢᱟᱱᱮ ᱚᱲᱟᱜ ᱨᱮᱫᱚ ᱵᱟᱭ ᱛᱟᱦᱮᱱᱟ᱾ ᱢᱟᱱᱮ ᱟᱹᱞᱤᱧᱟᱜ ᱡᱟᱦᱟᱸ ᱠᱚᱥᱴᱚ ᱠᱚᱞᱤᱧ ᱞᱟᱹᱭᱟᱭ ᱨᱮᱦᱚᱸ, ᱟᱡ ᱫᱚ ᱚᱱᱟ ᱦᱚᱲ ᱦᱚᱸ ᱵᱟᱭ ᱢᱮᱛᱟ ᱠᱚᱣᱟ, ᱟᱡ ᱫᱚ ᱚᱲᱟᱜ ᱨᱮᱜᱮ ᱵᱟᱭ ᱛᱟᱦᱮᱱᱟ᱾ ᱟᱨ ᱪᱮᱫ ᱞᱮᱠᱟᱨᱮᱢ ᱞᱟᱹᱭᱟᱭᱟ ᱡᱮ ᱱᱚᱝᱠᱟ ᱱᱚᱝᱠᱟ ᱠᱚ ᱦᱟᱨᱠᱮᱛᱮᱫ ᱞᱤᱧᱟ ᱢᱮᱱᱛᱮ? ᱟᱸᱡᱚᱢ ᱠᱮᱜᱼᱟ ᱯᱮ, ᱱᱟᱯᱟᱭ ᱛᱮᱜᱮ ᱵᱟᱯᱞᱟ ᱠᱟᱛᱮᱫ ᱠᱚ ᱤᱫᱤ ᱞᱮᱫ ᱠᱤᱱᱟ᱾ ᱟᱨ ᱡᱟᱶᱟᱭ ᱚᱲᱟᱜ ᱨᱮ ᱵᱟᱝᱢᱟ ᱞᱚᱵᱚ ᱦᱟᱸᱥᱫᱟᱜᱟᱜ ᱚᱲᱟᱜ ᱨᱮ 3 ᱥᱮᱨᱢᱟ ᱛᱟᱭᱚᱢ ᱢᱤᱫᱴᱟᱝ ᱠᱩᱲᱤ ᱜᱤᱫᱽᱨᱟᱹᱭ ᱦᱩᱭ ᱞᱮᱱᱟ ᱞᱚᱵᱚᱣᱟᱜ ᱛᱤ ᱛᱮ᱾ ᱟᱨ ᱠᱩᱲᱤ ᱜᱤᱫᱽᱨᱟᱹ ᱦᱩᱭ ᱛᱟᱭᱚᱢ ᱞᱚᱵᱚ ᱨᱤᱱ ᱟᱭᱳ ᱵᱟᱵᱟ ᱪᱮ ᱵᱚᱭᱦᱟ ᱢᱤᱥᱨᱟ ᱠᱚ ᱱᱩᱭ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱱᱟᱦᱟᱪᱟᱨ, ᱟᱡᱟᱜ ᱢᱚᱪᱟ ᱠᱷᱚᱱ ᱡᱟᱦᱟᱸ ᱵᱚ ᱟᱸᱡᱚᱢᱮᱜᱼᱟ ᱠᱚ ᱠᱚᱨᱟᱣ ᱠᱮᱫ ᱠᱷᱟᱹᱛᱤᱨ ᱛᱮ ᱟᱭᱳ ᱵᱟᱵᱟ ᱱᱚᱰᱮ ᱠᱷᱚᱱ ᱡᱟᱱᱟᱢ ᱚᱲᱟᱜ ᱛᱮᱠᱚ ᱤᱫᱤ ᱨᱩᱣᱟᱹᱲ ᱞᱮᱫ ᱠᱤᱱᱟ᱾ ᱟᱪᱪᱷᱟ, ᱦᱚᱞᱟᱱᱟᱜ ᱵᱷᱤᱰᱤᱭᱳ ᱨᱮ ᱢᱤᱫᱴᱟᱝ ᱧᱮᱞᱚᱜ ᱠᱟᱱ ᱛᱟᱦᱮᱸᱫ, ᱟᱡ ᱫᱟᱹᱭ, ᱞᱚᱵᱚ ᱟᱡ ᱫᱟᱹᱭ ᱟᱨ ᱵᱚᱠᱚᱛ ᱠᱚᱲᱟ ᱠᱤᱱ ᱠᱷᱚᱸᱰᱚᱱᱮᱜᱼᱟ, ᱵᱟᱝᱟ ᱞᱚᱵᱚ ᱫᱚ ᱚᱱᱠᱟ ᱠᱤᱪᱷᱩ ᱪᱮᱫ ᱦᱚᱸ ᱵᱟᱭ ᱵᱟᱯᱞᱟ ᱟᱠᱟᱱᱟ, ᱵᱟᱭ ᱥᱮᱴᱮᱨ ᱟᱠᱟᱫᱮᱭᱟ, ᱵᱟᱭ ᱟᱹᱜᱩ ᱟᱠᱟᱫᱮᱭᱟ ᱱᱚᱰᱮ ᱫᱚ, ᱟᱞᱮ ᱫᱚ ᱞᱚᱵᱚ ᱫᱚ ᱵᱟᱭ ᱵᱟᱯᱞᱟ ᱟᱠᱟᱱᱟ, ᱢᱤᱫᱴᱟᱝ ᱜᱮ ᱛᱟᱞᱮᱭᱟᱭ ᱵᱟᱹᱦᱩ ᱢᱮᱱᱛᱮ ᱠᱤᱱ ᱞᱟᱹᱭᱮᱜᱼᱟ, ᱚᱱᱟ ᱪᱮᱫ ᱵᱤᱱ ᱞᱟᱹᱭᱟ? ᱚᱠᱟᱨᱮ ᱵᱟᱭ ᱥᱮᱴᱮᱨ ᱟᱠᱟᱫ ᱞᱤᱧᱟ? ᱥᱮᱴᱮᱨ ᱟᱠᱟᱫ ᱞᱤᱧ ᱜᱮ, ᱢᱟᱱᱮ ᱟᱹᱞᱤᱧ ᱢᱟ ᱵᱟᱯᱞᱟ ᱦᱟᱱᱛᱮ ᱠᱚ ᱤᱫᱤ ᱟᱠᱟᱫ ᱞᱤᱧ ᱫᱚ, ᱟᱫᱚ ᱚᱠᱟᱨᱮ ᱵᱟᱠᱚ ᱧᱮᱞ ᱞᱟᱜ ᱞᱤᱧ ᱛᱮ ᱩᱱ ᱡᱚᱦᱚᱜ ᱫᱚ᱾ ᱵᱟᱯᱞᱟ ᱦᱟᱱᱛᱮ ᱠᱚ ᱤᱫᱤ ᱞᱟᱜ ᱞᱤᱧᱟ, ᱯᱩᱬᱤ ᱜᱤᱫᱽᱨᱟᱹᱭ ᱦᱩᱭᱮᱱᱟ, ᱜᱤᱫᱽᱨᱟᱹ ᱦᱩᱭ ᱠᱟᱛᱮ ᱦᱚᱸ ᱛᱟᱦᱮᱸ ᱞᱮᱱᱟᱞᱤᱧ ᱟᱹᱰᱤ ᱫᱤᱱ, ᱢᱟᱱᱮ ᱜᱤᱫᱽᱨᱟᱹ ᱵᱚᱨᱥᱮ ᱦᱩᱭᱩᱜ ᱞᱟᱹᱜᱤᱫ ᱟᱨ ᱢᱤᱫ ᱪᱟᱸᱫᱚ ᱛᱟᱦᱮᱸ ᱠᱟᱱᱟ, ᱟᱭᱳ ᱛᱟᱠᱚ ᱦᱟᱨᱠᱮᱛ ᱠᱮᱫ ᱞᱤᱧ ᱠᱷᱟᱱ ᱠᱚ, ᱟᱭᱳ ᱛᱟᱠᱚ ᱠᱚ ᱟᱹᱜᱩ ᱠᱮᱫ ᱞᱤᱧᱟ᱾ ᱟᱨ ᱡᱚᱢ ᱧᱩ ᱠᱚ ᱵᱟᱠᱚ ᱮᱢᱟᱜ ᱞᱤᱧ ᱠᱷᱟᱱ ᱫᱚ ᱟᱭᱳ ᱛᱟᱠᱚ ᱦᱚᱸ ᱵᱚᱲᱦᱮᱭᱮᱱᱟ ᱠᱚ ᱟᱹᱜᱩ ᱞᱟᱹᱜᱤᱫ᱾ ᱵᱟᱝᱠᱷᱟᱱ ᱟᱹᱞᱤᱧ ᱦᱚᱸᱞᱤᱧ ᱢᱮᱱᱮᱫ ᱜᱮᱭᱟ ᱛᱟᱦᱮᱱᱟᱞᱤᱧ, ᱡᱟᱶᱟᱭ ᱜᱮᱥᱮ ᱵᱟᱭ ᱛᱟᱦᱮᱱ ᱠᱟᱱᱟ, ᱚᱲᱟᱜ ᱫᱩᱣᱟᱹᱨ ᱢᱟ ᱢᱮᱱᱟᱜ ᱜᱮᱭᱟ᱾ ᱟᱭᱳ ᱵᱟᱵᱟ ᱤᱫᱤ ᱛᱟᱨᱚ, ᱦᱟᱸᱰᱮ ᱟᱯᱮ ᱡᱟᱱᱟᱢ ᱚᱲᱟᱜ ᱤᱫᱤ ᱛᱟᱭᱚᱢ, ᱞᱚᱵᱚ ᱛᱤᱥ ᱯᱟᱸᱡᱟᱭ ᱥᱮᱱ ᱞᱮᱱᱟ ᱤᱫᱤ ᱨᱩᱣᱟᱹᱲ ᱪᱮ ᱚᱱᱠᱟ ᱠᱟᱛᱷᱟ ᱪᱷᱤᱸᱰᱟᱹᱣ ᱟᱠᱟᱱᱟ ᱪᱮ ᱵᱟᱝᱟ? ᱪᱮᱫ ᱯᱟᱪᱷᱮ ᱚᱱᱟ ᱠᱷᱟᱹᱛᱤᱨ ᱦᱚᱸ ᱟᱡ ᱫᱟᱫᱟ, ᱟᱡ ᱫᱟᱹᱭ ᱟᱨ ᱵᱚᱠᱚᱛ ᱠᱚᱲᱟ ᱠᱤᱱ ᱢᱟᱱᱟᱭᱮᱫᱼᱟ, ᱵᱟᱝᱟ ᱠᱟᱛᱷᱟ ᱪᱷᱤᱸᱰᱟᱹᱣ ᱟᱠᱟᱱᱟ, ᱩᱱᱤ ᱫᱚ ᱱᱤᱛᱚᱜ ᱫᱚ ᱵᱟᱹᱦᱩ ᱛᱟᱞᱮ ᱵᱟᱝ ᱠᱟᱱᱟ, ᱚᱱᱟ ᱠᱷᱟᱹᱛᱤᱨ ᱩᱱᱠᱤᱱ ᱢᱟᱱᱟᱭᱮᱫ ᱪᱚᱝ ᱱᱟᱦᱟᱜ, ᱵᱟᱞᱮ ᱧᱮᱞ ᱟᱠᱟᱫᱮᱭᱟ, ᱵᱟᱞᱮ ᱵᱟᱲᱟᱭᱟ᱾ ᱵᱟᱝ ᱜᱮ, ᱚᱱᱠᱟ ᱠᱤᱪᱷᱩ ᱵᱟᱭ ᱪᱟᱞᱟᱣ ᱟᱠᱟᱱᱟ᱾ ᱟᱹᱞᱤᱧ ᱞᱤᱧ, ᱢᱟᱱᱮ ᱦᱟᱸᱰᱮ ᱠᱚ ᱤᱫᱤ ᱟᱠᱟᱫ ᱞᱤᱧᱟ, ᱫᱚ ᱵᱟᱭ ᱪᱟᱞᱟᱣ ᱞᱮᱱᱟ ᱡᱮ ᱱᱚᱰᱮ ᱠᱤᱱ ᱦᱮᱡ ᱟᱠᱟᱱᱟ ᱪᱮ ᱟᱹᱜᱩ ᱟᱠᱟᱫ ᱠᱤᱱᱟ ᱠᱚ, ᱠᱟᱛᱷᱟ ᱞᱮ ᱪᱷᱤᱸᱰᱟᱹᱣᱟ᱾ ᱪᱮ ᱚᱱᱟ ᱧᱮᱧᱮᱞ ᱦᱚᱸ ᱵᱟᱠᱚ ᱪᱟᱞᱟᱣ ᱞᱮᱱᱟ᱾ ᱜᱤᱫᱽᱨᱟᱹ ᱱᱚᱜᱼᱚᱭ ᱩᱱ ᱥᱮᱨᱢᱟ ᱩᱱᱟᱹᱜ ᱫᱤᱱᱮ ᱦᱩᱭᱮᱱᱟ, ᱢᱟᱱᱮ 10 ᱵᱚᱨᱥᱚ ᱦᱩᱭᱮᱱ ᱜᱮᱭᱟ᱾ ᱱᱤᱛᱚᱜ ᱦᱟᱹᱵᱤᱡ ᱟᱡᱟᱜ ᱢᱟᱱᱮ ᱠᱩᱞᱤ ᱦᱚᱸ ᱵᱟᱠᱚ ᱪᱟᱞᱟᱜ ᱠᱟᱱᱟ, ᱜᱤᱫᱽᱨᱟᱹ ᱢᱮᱱᱟᱭᱟ ᱪᱮ ᱵᱟᱝᱟ, ᱪᱮ ᱪᱮᱫ ᱠᱚ ᱮᱢᱟᱭ ᱠᱟᱱᱟ ᱪᱮ ᱵᱟᱝᱟ, ᱫᱚᱛᱚ ᱯᱮᱱᱴ ᱛᱟᱭ ᱢᱮᱱᱟᱜᱼᱟ ᱪᱮ ᱵᱟᱝᱟ, ᱚᱱᱟ ᱦᱚᱸ ᱠᱤᱪᱷᱩ ᱪᱮᱫ ᱦᱚᱸ ᱵᱟᱠᱚ ᱠᱩᱞᱤ ᱟᱠᱟᱫ ᱞᱮᱭᱟ᱾ ᱟᱪᱪᱷᱟ, ᱠᱟᱛᱷᱟ ᱡᱩᱫᱤ ᱵᱟᱭ ᱪᱷᱤᱸᱰᱟᱹᱣ ᱟᱠᱟᱱᱟ, ᱞᱚᱵᱚᱣᱟᱜ ᱧᱩᱛᱩᱢ ᱛᱮ ᱢᱮᱲᱦᱮᱫ ᱥᱟᱠᱚᱢ ᱦᱚᱨᱚᱜ ᱞᱮᱫ ᱢᱮᱭᱟ ᱞᱚᱵᱚ? ᱦᱚᱸ, ᱦᱚᱨᱚᱜ ᱟᱠᱟᱫᱤᱧᱟ᱾ ᱢᱟᱹᱡᱷᱤ ᱢᱚᱬᱮ ᱦᱚᱲ ᱥᱟᱢᱱᱟ ᱨᱮ, ᱚᱱᱟ ᱱᱤᱛ ᱦᱚᱸ ᱢᱮᱱᱟᱜᱼᱟ ᱟᱢ ᱴᱷᱮᱱ? ᱦᱚᱸ, ᱢᱮᱱᱟᱜ ᱜᱮᱭᱟ᱾ ᱱᱟᱥᱮᱱᱟᱜ ᱠᱮᱢᱨᱟ ᱥᱟᱢᱱᱟ ᱨᱮᱢ ᱫᱮᱠᱷᱟᱣᱟ᱾ ᱦᱚᱸ, ᱞᱚᱵᱚ᱾ ᱢᱮᱱᱟᱜ ᱜᱮᱭᱟ᱾ ᱧᱮᱞᱮᱫᱼᱟ ᱯᱮ ᱱᱚᱜᱼᱚᱭ᱾ ᱱᱤᱛ ᱫᱷᱟᱹᱨᱤᱡ ᱛᱮ ᱢᱟᱫᱚ ᱦᱟᱸᱥᱫᱟᱜᱟᱜ ᱛᱤ ᱨᱮ ᱞᱚᱵᱚ ᱦᱟᱸᱥᱫᱟᱜ ᱧᱩᱛᱩᱢ ᱛᱮ ᱡᱟᱦᱟᱸ ᱢᱟᱹᱡᱷᱤ ᱢᱚᱬᱮ ᱦᱚᱲ ᱥᱟᱢᱱᱟ ᱨᱮ ᱟᱡ ᱟᱭᱳ, ᱞᱚᱵᱚ ᱟᱭᱳ ᱢᱮᱲᱦᱮᱫ ᱥᱟᱠᱚᱢᱮ ᱦᱚᱨᱚᱜ ᱞᱮᱫᱮ ᱛᱟᱦᱮᱸᱫ, ᱚᱱᱟ ᱢᱮᱲᱦᱮᱫ ᱥᱟᱠᱚᱢ ᱱᱤᱛ ᱦᱚᱸ ᱢᱮᱱᱟᱜ ᱜᱮᱭᱟ ᱢᱟᱫᱚ ᱦᱟᱸᱥᱫᱟᱜᱟᱜ ᱛᱤ ᱨᱮ᱾ ᱟᱨ ᱟᱡ ᱫᱟᱹᱭ, ᱞᱚᱵᱚ ᱦᱟᱸᱥᱫᱟ ᱟᱡ ᱫᱟᱹᱭ ᱟᱨ ᱵᱚᱠᱚᱛ ᱠᱚᱲᱟ ᱠᱤᱱ ᱠᱷᱚᱸᱰᱚᱱᱮᱜᱼᱟ ᱡᱮ ᱥᱟᱯᱷᱟ ᱥᱟᱯᱷᱟ ᱟᱞᱮ ᱫᱚ ᱢᱤᱫᱴᱟᱝ ᱜᱮᱭᱟᱭ ᱵᱟᱹᱦᱩ ᱛᱟᱞᱮ, ᱟᱨ ᱞᱚᱵᱚ ᱫᱚ ᱵᱟᱭ ᱵᱟᱯᱞᱟ ᱟᱠᱟᱱᱟ ᱢᱮᱱᱛᱮ ᱢᱤᱫᱴᱟᱝ ᱵᱷᱤᱰᱤᱭᱳ ᱨᱮᱠᱤᱱ ᱠᱷᱚᱸᱰᱚᱱᱮᱜᱼᱟ᱾ ᱚᱱᱟ ᱨᱮᱭᱟᱜ ᱯᱩᱨᱟᱹ ᱯᱨᱚᱢᱟᱬ ᱱᱚᱜᱼᱚᱭ ᱯᱮ ᱧᱮᱞᱮᱜᱼᱟ ᱢᱟᱫᱚ ᱦᱟᱸᱥᱫᱟ ᱛᱤᱨᱮ᱾ ᱢᱮᱬᱦᱮᱫ ᱥᱟᱠᱚᱢ ᱱᱤᱛ ᱦᱚᱸ ᱢᱮᱱᱟᱜ ᱜᱮᱭᱟ, ᱡᱟᱦᱟᱸ ᱫᱚ ᱞᱚᱵᱚ ᱦᱟᱸᱥᱫᱟ ᱟᱡ ᱟᱭᱳᱭ ᱦᱚᱨᱚᱜᱟᱜ ᱫᱮ ᱛᱟᱦᱮᱸᱫ, ᱪᱮ ᱞᱚᱵᱚ ᱦᱟᱸᱥᱫᱟ ᱜᱮ ᱦᱚᱨᱚᱜᱟᱜ ᱫᱮ ᱛᱟᱦᱮᱸᱫ᱾ ᱚᱱᱟ ᱢᱮᱬᱦᱮᱫ ᱥᱟᱠᱚᱢ ᱱᱤᱛ ᱦᱚᱸᱭ ᱞᱟᱹᱭᱮᱜᱼᱟ ᱡᱮ ᱱᱩᱭ ᱠᱩᱲᱤ ᱫᱚ ᱞᱚᱵᱚ ᱦᱟᱸᱥᱫᱟ ᱜᱤᱡ ᱮᱨᱟ, ᱟᱨ ᱢᱟᱹᱡᱷᱤ ᱢᱟᱹᱯᱷᱟᱹᱡᱤ ᱟᱱᱛᱮ ᱱᱤᱛ ᱫᱷᱟᱹᱨᱤᱡ ᱡᱮᱦᱮᱛᱩ ᱥᱟᱠᱟᱢ ᱪᱟᱨᱮᱡ ᱵᱟᱝ ᱪᱤᱨᱟᱹ ᱟᱠᱟᱱᱟ ᱪᱮ ᱵᱟᱝ ᱪᱷᱤᱸᱰᱟᱹᱣ ᱟᱠᱟᱱᱟ ᱠᱟᱛᱷᱟ, ᱩᱱ ᱵᱷᱳᱨ ᱫᱚ ᱱᱤᱛ ᱫᱚ ᱱᱩᱭ ᱫᱚ ᱞᱚᱵᱚ ᱦᱟᱸᱥᱫᱟ ᱜᱤᱡ ᱮᱨᱟ ᱢᱮᱱᱛᱮ ᱜᱮ ᱪᱮ ᱞᱚᱵᱚ ᱦᱟᱸᱥᱫᱟ ᱵᱟᱹᱦᱩ ᱢᱮᱱᱛᱮ ᱜᱮ ᱞᱮᱠᱷᱟᱜᱼᱟ, ᱡᱚᱠᱷᱟᱜᱼᱟ᱾ ᱪᱮᱫ ᱮᱢ ᱞᱟᱹᱭᱟ ᱟᱢ, ᱡᱮᱛᱮ ᱵᱮᱲᱮ ᱵᱞᱚᱜᱚᱨ ᱮᱱᱟᱭ, ᱟᱢ ᱵᱟᱯᱞᱟ ᱡᱚᱦᱚᱜ ᱢᱟ ᱵᱞᱚᱜᱚᱨ ᱦᱚᱸ ᱵᱟᱭ ᱛᱟᱦᱮᱸ ᱠᱟᱱᱟ᱾ ᱵᱟᱝ ᱜᱮ᱾ ᱵᱞᱚᱜᱚᱨ ᱮᱱ ᱛᱟᱭᱚᱢ ᱟᱡ ᱯᱩᱭᱥᱟᱹ ᱠᱚ ᱤᱱᱠᱚᱢ ᱠᱮᱜᱼᱟ, ᱤᱱᱟᱹ ᱯᱚᱨᱮ ᱟᱹᱵᱤᱱ ᱥᱟᱞᱟᱜ ᱪᱮ ᱟᱢ ᱥᱟᱞᱟᱜ ᱡᱳᱜᱟᱡᱳᱜᱽ ᱞᱮᱜᱼᱟ, ᱵᱤᱴᱤ ᱚᱠᱟ ᱞᱮᱠᱟ ᱢᱮᱱᱟᱭᱟ, ᱚᱠᱟᱨᱮ ᱢᱮᱱᱟᱜ ᱵᱤᱱᱟ, ᱪᱮᱫ ᱞᱮᱠᱟ? ᱵᱟᱝᱜᱮ, ᱚᱱᱟ ᱠᱚᱫᱚ ᱵᱟᱭ ᱠᱩᱞᱤ ᱟᱠᱟᱫ ᱞᱤᱧᱟᱹ᱾ ᱵᱤᱴᱤ ᱢᱮᱱᱟᱭᱟ ᱪᱮ ᱵᱟᱝᱟ, ᱚᱱᱟ ᱦᱚᱸ ᱵᱟᱝᱜᱮ, ᱪᱮ ᱪᱮᱫ ᱞᱮᱠᱟ ᱢᱮᱱᱟᱜ ᱵᱤᱱᱟ, ᱚᱱᱟ ᱦᱚᱸ ᱵᱟᱝᱜᱮ᱾ ᱵᱟᱭ ᱯᱷᱳᱱ ᱟᱠᱟᱫᱼᱟ, ᱯᱷᱳᱱ ᱦᱚᱸ᱾ ᱟᱢᱮᱢ ᱯᱷᱳᱱ ᱵᱤᱰᱟᱹᱣ ᱞᱮᱜᱼᱟ, ᱱᱤᱛᱚᱜ ᱫᱚ ᱯᱟᱪᱷᱮ ᱯᱩᱭᱥᱟᱹ ᱵᱟᱞᱟᱭᱮᱱᱟ, ᱟᱹᱞᱤᱧᱟᱜ ᱠᱟᱛᱷᱟᱭ ᱵᱩᱡᱷᱟᱹᱣᱟ ᱫᱩᱠ? ᱵᱟᱝᱜᱮ, ᱟᱹᱞᱤᱧ ᱟᱡᱟᱜ ᱱᱚᱢᱵᱚᱨ ᱟᱹᱞᱤᱧ ᱴᱷᱮᱱ ᱵᱟᱹᱪᱩᱜ ᱟᱱᱟ, ᱯᱷᱳᱱ ᱦᱚᱸ ᱵᱟᱹᱞᱤᱧ ᱯᱷᱳᱱ ᱟᱠᱟᱫᱼᱟ᱾ ᱟᱪᱪᱷᱟ, ᱱᱚᱜᱼᱚ ᱱᱚᱣᱟ ᱢᱤᱫᱴᱟᱝ ᱠᱟᱛᱷᱟ ᱦᱚᱞᱟ ᱢᱟᱦᱱᱫᱮᱨ ᱠᱷᱚᱱ, ᱢᱟᱱᱮ ᱪᱟᱞᱟᱣᱮᱱ 13 ᱛᱟᱹᱨᱤᱠᱷ ᱠᱷᱚᱱ ᱵᱷᱟᱭᱨᱟᱞᱚᱜ ᱠᱟᱱᱟ ᱡᱮ ᱞᱚᱵᱚ ᱦᱟᱸᱥᱫᱟ ᱠᱷᱟᱹᱛᱤᱨ ᱛᱮ ᱢᱤᱫᱴᱟᱝ ᱠᱩᱲᱤ ᱯᱟᱹᱥᱤ ᱜᱚᱡ ᱮᱱᱟᱭ ᱪᱮ ᱟᱛᱢᱚᱦᱚᱛᱭᱟ ᱠᱮᱜᱼᱟᱭ᱾ ᱱᱚᱣᱟ ᱠᱟᱛᱷᱟ ᱢᱳᱵᱟᱭᱤᱞ ᱠᱚᱨᱮ ᱪᱮ ᱦᱚᱲ ᱴᱷᱮᱱ ᱠᱷᱚᱱ ᱵᱟᱰᱟᱭ ᱞᱮᱜᱼᱟ? ᱵᱟᱝᱜᱮ, ᱱᱚᱣᱟ ᱠᱟᱛᱷᱟ ᱫᱚ ᱤᱧ ᱫᱚ ᱵᱟᱹᱧ ᱵᱟᱰᱟᱭ ᱛᱟᱦᱮᱸᱫ, ᱢᱟᱹᱭ ᱜᱮ ᱞᱟᱹᱭᱮᱫ ᱛᱟᱦᱮᱸᱫ ᱥᱮᱛᱟᱜ ᱡᱚᱠᱷᱚᱱ, ᱦᱚᱞᱟ ᱥᱮᱛᱟᱜ ᱡᱚᱠᱷᱚᱱ᱾ ᱛᱟᱨᱯᱚᱨᱮ ᱤᱧ ᱫᱩᱧ ᱢᱮᱱᱟ ᱠᱷᱟᱹᱞᱤ ᱠᱚᱛᱮ ᱠᱚ ᱟᱲᱟᱜᱮᱜᱼᱟ ᱪᱮᱛᱟ, ᱮᱱᱠᱷᱟᱱ ᱫᱚ ᱵᱟᱹᱧ ᱠᱩᱞᱤ ᱞᱮᱫᱮᱭᱟ ᱢᱟᱹᱭ ᱦᱚᱸ᱾ ᱤᱧ ᱠᱟᱹᱢᱤᱧ ᱪᱟᱞᱟᱣᱱᱟ, ᱦᱮᱡ ᱠᱟᱛᱮ, ᱵᱟᱝᱟ, ᱦᱚᱞᱟ ᱵᱟᱞᱮ ᱠᱟᱹᱢᱤ ᱠᱟᱱ ᱛᱟᱦᱮᱸᱫ, ᱠᱟᱹᱢᱤ ᱫᱚ ᱵᱟᱹᱧ ᱪᱟᱞᱟᱣ ᱞᱮᱱᱟ᱾ ᱛᱟᱨᱯᱚᱨᱮ ᱟᱹᱵᱤᱱ ᱡᱮᱛᱮ ᱵᱮᱲᱟ ᱯᱮ ᱯᱷᱳᱱ ᱠᱮᱜᱼᱟ ᱠᱚ ᱚᱲᱟᱜ ᱠᱷᱚᱡᱟᱜ, ᱵᱟᱝᱟ ᱚᱱᱠᱟ ᱱᱚᱝᱠᱟ ᱢᱮᱱᱛᱮ, ᱛᱟᱨᱯᱚᱨᱮ ᱩᱱ ᱡᱚᱦᱚᱜ ᱞᱤᱧ ᱵᱟᱰᱟᱭᱟ᱾ ᱤᱱᱟᱹ ᱛᱟᱭᱚᱢ ᱵᱷᱤᱰᱤᱭᱳ ᱠᱚᱢ ᱧᱮᱞ ᱵᱟᱲᱟ ᱧᱚᱜ ᱠᱮᱜᱼᱟ, ᱥᱟᱹᱨᱤ ᱪᱮ ᱮᱲᱮ ᱢᱮᱱᱛᱮ? ᱦᱳᱭ, ᱦᱳᱭ, ᱤᱱᱟᱹ ᱛᱟᱭᱚᱢ ᱞᱤᱧ ᱧᱮᱞ ᱟᱠᱟᱫᱼᱟ᱾ ᱵᱟᱝᱠᱷᱟᱱ ᱢᱟᱲᱟᱝ ᱠᱚᱫᱚ ᱟᱹᱞᱤᱧ ᱢᱟ ᱢᱟᱹᱭ ᱜᱤᱫᱽᱨᱟᱹᱭ ᱪᱟᱞᱟᱜᱼᱟ ᱥᱮᱛᱟᱜ 9ᱴᱟ ᱡᱚᱠᱷᱚᱱ ᱴᱤᱭᱩᱥᱚᱱ, 11ᱴᱟ ᱨᱮ ᱦᱤᱡᱩᱜᱼᱟᱭ, ᱛᱟᱨᱯᱚᱨᱮ ᱯᱷᱳᱱ ᱠᱚᱢᱟ ᱟᱡ ᱜᱮ ᱥᱟᱵᱟᱭ᱾ ᱟᱪᱪᱷᱟ, ᱟᱢ ᱞᱚᱵᱚ ᱴᱷᱮᱱ ᱠᱷᱚᱱ ᱚᱰᱚᱠ ᱛᱟᱭᱚᱢ ᱠᱟᱛᱷᱟ ᱟᱸᱡᱚᱢᱚᱜ ᱠᱟᱱᱟ ᱡᱮ ᱞᱚᱵᱚ ᱞᱟᱲᱠᱟ ᱪᱮ ᱢᱩᱸᱰᱟᱹ ᱠᱩᱲᱤ ᱢᱤᱫᱴᱟᱝ ᱚᱲᱟᱜ ᱛᱮ ᱥᱮᱴᱮᱨ ᱞᱮᱫᱮᱭᱟ᱾ ᱱᱚᱣᱟ ᱠᱟᱛᱷᱟ ᱟᱢᱮᱢ ᱵᱟᱰᱟᱭᱟ? ᱱᱚᱣᱟ ᱥᱟᱹᱨᱤ ᱪᱮ ᱮᱲᱮ ᱠᱟᱛᱷᱟ? ᱵᱟᱰᱟᱭ ᱫᱩᱧ ᱵᱟᱰᱟᱭᱟ, ᱠᱤᱱᱛᱩ ᱧᱮᱞ ᱫᱚ ᱵᱟᱹᱧ ᱧᱮᱞ ᱟᱠᱟᱫᱮᱭᱟ᱾ ᱵᱟᱯᱞᱟ ᱞᱮᱱᱟᱭ ᱢᱮᱱᱛᱮ ᱟᱢ ᱛᱟᱭᱚᱢ ᱢᱮᱱᱛᱮ ᱵᱟᱰᱟᱭ ᱜᱮᱭᱟ ᱚᱱᱟ? ᱦᱮᱸ, ᱵᱟᱰᱟᱭᱟᱹᱧ, ᱵᱟᱯᱞᱟ ᱞᱮᱱᱟᱭ ᱢᱮᱱᱛᱮ, ᱟᱡ ᱢᱤᱫᱴᱟᱝ ᱠᱚᱲᱟ ᱜᱤᱫᱽᱨᱟᱹ ᱢᱮᱱᱟᱭᱟ ᱢᱮᱱᱛᱮᱧ ᱵᱟᱰᱟᱭᱟ᱾ ᱪᱮᱫ ᱮᱢ ᱢᱮᱛᱟᱭᱟ ᱞᱚᱵᱚ? ᱱᱤᱛᱚᱜ ᱡᱩᱫᱤ ᱟᱡ ᱮ ᱢᱮᱱᱟᱭ, "ᱤᱫᱤ ᱨᱩᱣᱟᱹᱲ ᱵᱤᱱᱟᱹᱧ, ᱥᱟᱶᱨᱤᱧ ᱫᱚᱦᱚ ᱵᱤᱱᱟ", ᱥᱮᱱᱚᱜᱼᱟ ᱪᱮ ᱵᱤᱱ ᱵᱟᱝᱟ? ᱪᱮ ᱢᱟᱱᱮ ᱚᱱᱠᱟ ᱫᱚ ᱟᱹᱞᱤᱧ ᱫᱚ ᱵᱟᱹᱞᱤᱧ ᱥᱮᱱᱚᱜᱼᱟ᱾ ᱟᱹᱞᱤᱧᱟᱜ ᱢᱟᱱᱮ ᱛᱤᱱᱟᱹᱜ ᱟᱹᱞᱤᱧ ᱠᱷᱚᱨᱪᱟ ᱯᱚᱛᱨᱚ ᱤᱱᱟᱹᱜ ᱮᱢᱟ ᱞᱤᱧ ᱢᱟ᱾ ᱟᱹᱞᱤᱧ ᱫᱚ ᱚᱠᱟᱨᱮ ᱟᱭᱳ ᱵᱟᱵᱟ ᱚᱲᱟᱜ ᱨᱮ ᱢᱮᱱᱟᱜ ᱞᱤᱧᱟ, ᱚᱸᱰᱮ ᱜᱮ ᱵᱮᱥ ᱨᱮᱞᱤᱧ ᱛᱟᱦᱮᱱ ᱢᱟ᱾ ᱟᱡ ᱧᱩᱛᱩᱢ ᱛᱮᱢ ᱠᱮᱥᱟᱢ, ᱚᱱᱠᱟ ᱪᱮᱫ ᱮᱢ ᱩᱭᱦᱟᱹᱨ ᱟᱠᱟᱫᱼᱟ ᱪᱮ ᱵᱟᱝᱟ? ᱟᱡ ᱧᱩᱛᱩᱢ, ᱡᱮᱦᱮᱛᱩ ᱟᱹᱵᱤᱱᱟᱜ ᱜᱤᱫᱽᱨᱟᱹ 10 ᱥᱮᱨᱢᱟᱭ ᱦᱩᱭᱮᱱᱟ, ᱟᱡᱟᱜ ᱚᱞᱚᱜ ᱯᱟᱲᱦᱟᱣ ᱠᱷᱚᱨᱪᱚ, ᱞᱩᱜᱽᱲᱤ ᱞᱟᱯᱚ, ᱦᱚᱨᱚᱜ ᱵᱟᱸᱫᱮ, ᱫᱩᱱᱤᱭᱟᱹ ᱠᱷᱚᱨᱪᱚ ᱢᱮᱱᱟᱜᱼᱟ, ᱚᱱᱟ ᱠᱚ ᱞᱟᱹᱜᱤᱫ ᱪᱮᱫ ᱮᱢ ᱰᱤᱢᱟᱱᱰᱟ? ᱪᱮᱫ ᱮᱢ ᱩᱭᱦᱟᱹᱨᱮᱜᱼᱟ? ᱚᱱᱟ ᱠᱮᱥ ᱢᱟ ᱦᱩᱭᱩᱜ ᱜᱮᱭᱟ, ᱟᱞᱮ ᱦᱚᱸ ᱢᱟᱲᱟᱝ ᱠᱷᱚᱱ ᱞᱮ ᱢᱮᱱᱮᱫᱼᱟ ᱠᱮᱥ ᱟᱵᱚᱱ ᱢᱮᱱᱛᱮ, ᱠᱤᱱᱛᱩ ᱚᱱᱠᱟ ᱵᱟᱵᱟ ᱛᱟᱠᱚ ᱦᱚᱸ ᱵᱟᱠᱚ ᱦᱮᱸ ᱞᱟᱜᱼᱟ᱾ ᱢᱟᱲᱟᱝ ᱤᱧ ᱥᱮᱱ ᱛᱟᱭᱚᱢ ᱤᱧ ᱠᱮᱥᱟ ᱢᱮᱱᱛᱮ ᱵᱟᱵᱟ ᱛᱟᱠᱚ ᱠᱚ ᱢᱟᱱᱟ ᱠᱮᱜᱼᱟ ᱡᱮ ᱵᱟᱵᱚᱱ ᱠᱮᱥᱮᱭᱟ, ᱟᱡ ᱥᱮ ᱵᱟᱭ ᱵᱩᱡᱷᱟᱹᱜ ᱠᱟᱱᱟ, ᱟᱞᱮ ᱛᱚ ᱢᱮᱱᱟᱜ ᱞᱮ, ᱟᱹᱥᱩᱞ ᱵᱮᱱᱟᱞᱮ, ᱚᱱᱠᱟ ᱠᱚ ᱢᱮᱱᱮᱫ ᱛᱟᱦᱮᱸᱫ᱾ ᱚᱠᱚᱭᱟᱜ ᱧᱩᱛᱩᱢ ᱨᱮᱢ ᱠᱮᱥᱟ? ᱞᱚᱵᱚ ᱦᱟᱸᱥᱫᱟ ᱦᱟᱜ ᱧᱩᱛᱩᱢ ᱨᱤᱧ ᱠᱮᱥᱟ, ᱟᱨ ᱜᱤᱫᱽᱨᱟᱹ ᱦᱟᱜ ᱢᱟᱱᱮ ᱛᱤᱱᱟᱹᱜ ᱠᱷᱚᱨᱪᱚ ᱚᱱᱟ ᱠᱚᱧ ᱤᱫᱤᱭᱟ᱾ ᱟᱸᱡᱚᱢ ᱠᱮᱜᱼᱟ ᱯᱮ, ᱡᱟᱦᱟᱸᱭ ᱯᱩᱭᱞᱩ ᱮᱨᱟ ᱵᱷᱚᱫᱨᱚᱠ ᱨᱤᱱ ᱢᱟᱹᱡᱷᱤ ᱢᱟᱯᱟᱧᱡᱤ ᱟᱱᱛᱮ ᱰᱟᱹᱦᱤ ᱠᱩᱥᱯᱟᱫᱟ ᱥᱮᱱ ᱠᱟᱛᱮᱫ ᱚᱸᱰᱮᱱ ᱢᱟᱹᱡᱷᱤ ᱢᱟᱯᱟᱧᱡᱤ ᱥᱟᱹᱠᱷᱤ ᱥᱚᱵᱷᱟ ᱠᱟᱛᱮᱫ ᱱᱩᱭ ᱠᱩᱲᱤ ᱠᱚ ᱟᱹᱜᱩ ᱞᱮᱫᱮᱭᱟ᱾ ᱟᱨ ᱤᱱᱟᱹ ᱛᱟᱭᱚᱢ ᱱᱤᱛᱚᱜ ᱱᱩᱭ ᱠᱩᱲᱤᱭᱟᱜ ᱦᱟᱞᱟᱛ ᱢᱮᱱ ᱞᱮᱠᱷᱟᱱ ᱟᱨ ᱧᱮᱞ ᱞᱮᱠᱷᱟᱱ ᱢᱮᱫ ᱠᱷᱚᱱ ᱢᱮᱫ ᱫᱟᱜ ᱚᱰᱚᱠᱚᱜᱼᱟ, ᱱᱚᱝᱠᱟᱱ ᱯᱚᱨᱤᱥᱛᱷᱤᱛᱤ ᱨᱮ ᱱᱤᱛᱚᱜ ᱢᱮᱱᱟᱭᱟ᱾ ᱢᱮᱱᱠᱷᱟᱱ ᱞᱚᱵᱚ ᱫᱚ ᱫᱤᱥᱚᱢ ᱛᱟᱭᱚᱢ ᱫᱤᱥᱚᱢ ᱱᱟᱣᱟ ᱱᱟᱣᱟ ᱠᱩᱲᱤ ᱥᱟᱞᱟᱜ ᱮ ᱫᱟᱬᱟᱱ ᱠᱟᱱᱟ, ᱱᱚᱝᱠᱟᱱ ᱚᱵᱷᱤᱡᱳᱜᱽ ᱦᱤᱡᱩᱜ ᱠᱟᱱᱟ᱾ ᱛᱚᱵᱮ ᱟᱡᱤᱡ ᱦᱚᱯᱚᱱ ᱮᱨᱟ ᱥᱟᱞᱟᱜ ᱱᱟᱥᱮᱱᱟᱜ ᱵᱚ ᱨᱚᱯᱚᱲ ᱧᱚᱜᱚᱜᱼᱟ᱾ ᱵᱟᱵᱟ ᱠᱟᱛᱷᱟ ᱛᱤᱱᱟᱹᱜ ᱮ ᱵᱟᱲᱟᱭᱟ ᱵᱟᱭ ᱵᱟᱲᱟᱭᱟ, ᱩᱱᱤ ᱥᱟᱞᱟᱜ ᱦᱚᱸᱵᱚ ᱨᱚᱯᱚᱲ ᱧᱚᱜᱚᱜᱼᱟ᱾ ᱪᱤᱞᱤ ᱧᱩᱛᱩᱢ ᱟᱢᱟ ᱵᱤᱴᱤ? ᱯᱚᱨᱟᱭᱱᱤ ᱦᱟᱸᱥᱫᱟ᱾ ᱵᱟᱵᱟ ᱫᱚ? ᱞᱚᱵᱚ ᱦᱟᱸᱥᱫᱟ᱾ ᱧᱮᱞ ᱟᱠᱟᱫᱮᱭᱟᱢ ᱪᱮ ᱵᱟᱝᱟ ᱞᱚᱵᱚ ᱫᱚ? ᱵᱟᱹᱧ ᱧᱮᱞ ᱟᱠᱟᱫᱮᱭᱟ᱾ ᱟᱡ ᱮ ᱧᱮᱞ ᱟᱠᱟᱫ ᱢᱮᱭᱟ ᱪᱮ ᱵᱟᱝᱟ? ᱵᱟᱭ ᱧᱮᱞ ᱟᱠᱟᱫᱤᱧᱟ᱾ ᱮᱱᱠᱷᱟᱱ ᱟᱢ ᱫᱚ ᱞᱚᱵᱚ ᱦᱚᱯᱚᱱ ᱮᱨᱟ ᱠᱟᱱᱟᱢ? ᱟᱪᱪᱷᱟ, ᱟᱪᱪᱷᱟ᱾ ᱧᱮᱞ ᱠᱮᱫᱮᱭᱟ ᱯᱮ, ᱱᱩᱭ ᱫᱚ ᱱᱟᱦᱟᱜ ᱡᱟᱦᱟᱸᱭ ᱵᱞᱚᱜᱚᱨ ᱞᱚᱵᱚ ᱦᱟᱸᱥᱫᱟ ᱦᱚᱯᱚᱱ ᱮᱨᱟ, ᱟᱨ ᱱᱩᱭᱟᱜ ᱩᱢᱮᱨ ᱱᱤᱛᱚᱜ 10 ᱥᱮᱨᱢᱟ ᱦᱩᱭᱮᱱᱟ᱾ ᱱᱤᱛ ᱫᱷᱟᱹᱨᱤᱡ ᱛᱮ ᱞᱚᱵᱚ ᱛᱤᱥ ᱨᱮᱦᱚᱸ ᱱᱩᱠᱩ ᱥᱟᱞᱟᱜ ᱵᱟᱭ ᱡᱳᱜᱟᱡᱳᱜᱽ ᱟᱠᱟᱫᱼᱟ᱾ ᱟᱡ ᱟᱭᱳ ᱥᱟᱞᱟᱜ ᱦᱚᱸ ᱵᱟᱝᱟ, ᱪᱮ ᱱᱩᱭ ᱜᱤᱫᱽᱨᱟᱹ ᱚᱠᱟ ᱞᱮᱠᱟ ᱢᱮᱱᱟᱭᱟ, ᱪᱮᱫ ᱞᱮᱠᱟ ᱢᱮᱱᱟᱭᱟ, ᱪᱮᱫ ᱢᱮᱱᱟᱭᱟ, ᱪᱮᱫ ᱦᱚᱸ ᱵᱟᱭ ᱡᱳᱜᱟᱡᱳᱜᱽ ᱟᱠᱟᱫᱼᱟ᱾ ᱡᱮᱦᱮᱛᱩ ᱟᱡ ᱟᱭᱳᱣᱟᱜ ᱠᱟᱛᱷᱟ ᱱᱤᱛ ᱫᱷᱟᱹᱨᱤᱡ ᱢᱚᱬᱮ ᱦᱚᱲ ᱛᱮ ᱵᱟᱝ ᱪᱷᱤᱸᱰᱟᱹᱣ ᱟᱠᱟᱱᱟ, ᱮᱱᱠᱷᱟᱱ ᱱᱤᱛ ᱫᱷᱟᱹᱨᱤᱡ ᱟᱡ ᱟᱠᱚ ᱥᱟᱞᱟᱜ ᱥᱟᱹᱜᱟᱹᱭ ᱦᱚᱸ ᱵᱟᱭ ᱫᱚᱦᱚ ᱟᱠᱟᱫ, ᱪᱮ ᱱᱩᱠᱤᱱ ᱜᱤᱫᱽᱨᱟᱹ ᱥᱟᱞᱟᱜ ᱵᱟᱭ ᱥᱟᱹᱜᱟᱹᱭ ᱫᱚᱦᱚ ᱟᱠᱟᱫᱼᱟ᱾ ᱛᱚ ᱜᱟᱛᱮ ᱠᱚ, ᱱᱚᱜᱼᱚᱭ ᱵᱚᱱ ᱧᱮᱞ ᱧᱟᱢ ᱠᱮᱫ ᱜᱮᱭᱟ ᱡᱮ ᱱᱚᱜᱼᱚᱭ ᱞᱚᱵᱚ ᱦᱟᱸᱥᱫᱟ ᱜᱤᱡ ᱫᱚ ᱵᱟᱹᱦᱩ ᱦᱚᱸ ᱛᱟᱭ ᱢᱮᱱᱟᱭᱟ, ᱜᱤᱫᱽᱨᱟᱹ ᱦᱚᱸ ᱛᱟᱭ ᱢᱮᱱᱟᱭᱟ᱾ ᱚᱱᱟ ᱤᱫᱤ ᱠᱟᱛᱮ ᱜᱮ ᱱᱟᱦᱟᱜ ᱯᱟᱞᱮᱱ ᱥᱚᱞᱚᱱᱤ ᱢᱩᱨᱢᱩ ᱫᱚ ᱤᱧᱟᱹᱜ ᱦᱤᱥᱟᱹᱵ ᱛᱮᱫᱚ ᱩᱱᱤ ᱫᱚᱭ ᱵᱚᱸᱜᱟ ᱛᱟᱞᱟ ᱟᱠᱟᱱᱟ᱾ ᱩᱱᱤ ᱱᱚᱣᱟ ᱠᱟᱛᱷᱟ ᱠᱚ ᱟᱸᱡᱚᱢ ᱠᱟᱛᱮ ᱜᱮ ᱯᱟᱞᱮᱱ ᱩᱱᱤ ᱫᱚᱭ ᱵᱚᱸᱜᱟ ᱛᱟᱞᱟᱭᱮᱱᱟ᱾ ᱫᱷᱩᱲᱤ ᱫᱷᱟᱹᱨᱛᱤ ᱨᱮ ᱵᱟᱭ ᱛᱟᱦᱮᱸ ᱥᱟᱱᱟ ᱠᱮᱫᱮᱭᱟ, ᱡᱤᱣᱤ ᱦᱚᱲᱢᱚ ᱨᱮ ᱠᱚᱥᱴᱚᱭ ᱵᱩᱡᱷᱟᱹᱣ ᱠᱮᱫ ᱠᱷᱟᱹᱛᱤᱨ ᱛᱮ ᱩᱱᱤ ᱱᱤᱛᱚᱜ ᱟᱵᱚ ᱠᱚ ᱛᱟᱞᱟᱨᱮ ᱵᱟᱹᱪᱩᱜ ᱮᱭᱟ, ᱩᱱᱤ ᱡᱤᱣᱤ ᱟᱞᱟᱭ ᱩᱛᱟᱹᱨ ᱠᱮᱜᱼᱟᱭ᱾ ᱟᱫᱚ ᱤᱧ ᱫᱚ ᱫᱤᱥᱚᱢ ᱦᱚᱲ ᱪᱮ ᱫᱤᱥᱚᱢ ᱠᱚᱲᱟ ᱠᱚ ᱪᱮ ᱫᱤᱥᱚᱢ ᱠᱩᱲᱤ ᱠᱚᱧ ᱢᱮᱛᱟ ᱠᱚᱣᱟ ᱡᱮ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱛᱚ ᱤᱧ ᱱᱩᱠᱩ ᱠᱚ ᱢᱮᱢᱮᱱ ᱥᱟᱱᱟᱧᱟ ᱠᱚᱲᱟ ᱠᱚ ᱡᱮ ᱡᱟᱦᱟᱸᱭ ᱜᱮ ᱱᱚᱝᱠᱟ ᱡᱩᱫᱤ ᱟᱯᱮ ᱦᱚᱸ ᱢᱤᱢᱤᱫᱴᱤᱡ ᱠᱩᱲᱤ ᱥᱟᱞᱟᱜ ᱯᱮ ᱨᱚᱲ ᱞᱟᱸᱫᱟ ᱠᱟᱜᱼᱟ, ᱩᱱᱤ ᱟᱯᱮ 5-6 ᱥᱟᱞ ᱯᱮ ᱨᱚᱲ ᱞᱟᱸᱫᱟ ᱠᱟᱜᱼᱟ, ᱩᱱᱤ ᱵᱤᱥᱣᱟᱥ ᱮᱢ ᱮᱢ ᱠᱟᱭᱟ ᱡᱮ ᱟᱢᱤᱧ ᱟᱹᱜᱩ ᱢᱤᱭᱟᱹᱧ, ᱟᱢᱤᱧ ᱫᱚᱦᱚ ᱢᱤᱭᱟᱹᱧ, ᱵᱟᱯᱞᱟ ᱢᱤᱭᱟᱹᱧ, ᱟᱨ ᱩᱱᱤᱭᱟᱜ ᱵᱤᱪ ᱨᱮ ᱟᱢ ᱟᱨᱦᱚᱸ ᱮᱴᱟᱜᱤᱡ ᱠᱩᱲᱤ ᱥᱟᱞᱟᱜ ᱮᱢ ᱨᱚᱲ ᱞᱟᱸᱫᱟᱭᱟ, ᱮᱱᱠᱷᱟᱱ ᱫᱚ ᱩᱱᱤ ᱠᱩᱲᱤ ᱦᱚᱸ ᱵᱮᱥ ᱵᱟᱭ ᱵᱩᱡᱷᱟᱹᱣᱟ ᱱᱟᱦᱟᱜ᱾ ᱟᱫᱚ ᱩᱱᱤ ᱦᱚᱸ ᱡᱤᱣᱤ ᱦᱚᱲᱢᱚ ᱨᱮ ᱵᱮᱥ ᱵᱟᱭ ᱵᱩᱡᱷᱟᱹᱣ ᱠᱷᱟᱱ ᱩᱱᱤ ᱦᱚᱸ ᱡᱤᱣᱤ ᱟᱞᱟᱭᱟᱭ ᱟᱢ ᱠᱷᱟᱹᱛᱤᱨ ᱛᱮ᱾ ᱟᱨ ᱱᱚᱝᱠᱟᱱᱟᱜ ᱠᱚᱥᱴᱚ ᱫᱚ ᱟᱹᱰᱤ ᱠᱚᱥᱴᱚ ᱵᱩᱡᱷᱟᱹᱜᱼᱟ, ᱱᱚᱝᱠᱟᱱᱟᱜ ᱠᱟᱛᱷᱟ ᱠᱚ ᱡᱩᱫᱤᱢ ᱟᱸᱡᱚᱢᱟ ᱪᱮ ᱟᱹᱰᱤ ᱠᱚᱥᱴᱚ ᱵᱩᱡᱷᱟᱹᱜᱼᱟ᱾ ᱚᱱᱟ ᱠᱷᱟᱹᱛᱤᱨ ᱤᱧ ᱢᱮᱱᱟ, ᱤᱧ ᱫᱚ ᱠᱚᱲᱟ ᱦᱚᱯᱚᱱ ᱠᱚᱧ ᱢᱮᱛᱟ ᱯᱮᱭᱟ ᱡᱟᱫᱟᱛᱟᱨ ᱡᱮ ᱱᱚᱝᱠᱟᱱᱟᱜ ᱠᱟᱫᱟᱢ ᱫᱚ ᱟᱞᱚᱯᱮ ᱨᱟᱠᱟᱵᱟ ᱡᱮ ᱠᱩᱲᱤ ᱦᱚᱯᱚᱱᱟᱜ ᱡᱤᱣᱤ ᱠᱷᱚᱛᱤᱜ ᱠᱟᱱᱟ᱾ ᱠᱩᱲᱤ ᱦᱚᱯᱚᱱᱟᱜ ᱟᱵᱚ ᱡᱟᱫᱟᱛᱟᱨ ᱫᱚ ᱟᱵᱚ ᱥᱟᱱᱛᱟᱲ ᱥᱚᱢᱟᱡᱽ ᱨᱮᱭᱟᱜ ᱠᱟᱛᱷᱟ ᱤᱧ ᱢᱮᱱᱮᱫᱼᱟ ᱡᱮ ᱟᱵᱚ ᱥᱟᱱᱛᱟᱲ ᱥᱚᱢᱟᱡᱽ ᱨᱮᱜᱮ ᱱᱚᱝᱠᱟᱱᱟᱜ ᱦᱩᱭᱩᱜ ᱠᱟᱱᱟ, ᱜᱷᱚᱴᱚᱱᱟ ᱜᱷᱚᱴᱟᱜ ᱠᱟᱱᱟ ᱦᱟᱸᱜ᱾ ᱟᱫᱚ ᱱᱚᱝᱠᱟ ᱫᱚ ᱟᱞᱚ ᱜᱷᱚᱴᱚᱱᱟ ᱜᱷᱚᱴᱟᱜ ᱢᱟ ᱡᱮ ᱢᱤᱫᱴᱤᱡ ᱠᱩᱲᱤᱭᱟᱜ ᱥᱮ ᱢᱤᱫᱴᱤᱡ ᱦᱚᱲᱟᱜ ᱡᱤᱣᱤ ᱪᱟᱞᱟᱜ ᱠᱟᱱᱟ᱾ ᱟᱨ ᱠᱩᱲᱤ ᱦᱚᱸᱧ ᱢᱮᱛᱟ ᱠᱚᱣᱟ ᱡᱮ ᱟᱯᱮ ᱦᱚᱸ ᱥᱟᱱᱟᱢ ᱠᱩᱲᱤ ᱠᱚ ᱡᱮ ᱡᱟᱦᱟᱸ ᱛᱤᱱᱟᱹᱜ ᱜᱮ ᱢᱮᱱᱟᱜ ᱯᱮᱭᱟ ᱜᱟᱛᱮ ᱠᱚ ᱠᱩᱲᱤ ᱠᱚ ᱫᱩᱱᱤᱭᱟᱹ ᱨᱮ, ᱡᱚᱛᱚ ᱦᱚᱲᱤᱧ ᱢᱮᱛᱟ ᱯᱮ ᱠᱟᱱᱟ ᱡᱮ ᱱᱚᱝᱠᱟᱱᱟᱜ ᱠᱟᱫᱟᱢ ᱫᱚ ᱟᱞᱚᱵᱚᱱ ᱨᱟᱠᱟᱵ ᱢᱟ ᱡᱮ ᱢᱤᱫᱴᱤᱡ ᱠᱚᱲᱟ ᱥᱟᱞᱟᱜ ᱮᱢ ᱨᱚᱲᱟ, ᱟᱨᱦᱚᱸ ᱥᱟᱶᱛᱮ ᱮᱴᱟᱜᱤᱡ, ᱩᱱᱤᱭᱟᱜ ᱵᱤᱪ ᱨᱮ ᱟᱨᱦᱚᱸ ᱮᱴᱟᱜᱤᱡ ᱠᱚᱲᱟᱢ ᱟᱹᱜᱩᱭᱮᱭᱟ, ᱩᱱᱤ ᱥᱟᱞᱟᱜ ᱮᱢ ᱨᱚᱲ ᱞᱟᱸᱫᱟᱭᱟ, ᱮᱱᱠᱷᱟᱱ ᱫᱚ ᱩᱱᱤ ᱠᱚᱲᱟ ᱦᱚᱸ ᱵᱮᱥ ᱵᱟᱭ ᱵᱩᱡᱷᱟᱹᱣᱟ, ᱡᱤᱣᱤ ᱦᱚᱲᱢᱚ ᱨᱮ ᱩᱱᱤ ᱦᱚᱸ ᱠᱚᱥᱴᱚᱭ ᱵᱩᱡᱷᱟᱹᱣᱟ, ᱩᱱᱤ ᱦᱚᱸ ᱢᱤᱫ ᱫᱤᱱ ᱦᱤᱞᱳᱜ ᱚᱱᱟ ᱡᱤᱣᱤ ᱟᱞᱟᱭ ᱫᱟᱲᱮᱭᱟᱜᱼᱟᱭ, ᱱᱚᱣᱟ ᱫᱷᱩᱲᱤ ᱫᱷᱟᱹᱨᱛᱤ ᱨᱮ ᱛᱟᱦᱮᱸ ᱜᱮ ᱵᱟᱭ ᱥᱟᱱᱟᱭᱟ᱾ ᱚᱱᱟ ᱠᱷᱟᱹᱛᱤᱨᱤᱧ ᱢᱮᱱᱟ ᱤᱧ ᱫᱚ ᱡᱮ ᱱᱚᱝᱠᱟᱱᱟᱜ ᱠᱟᱫᱟᱢ ᱫᱚ ᱟᱞᱚᱵᱚᱱ ᱨᱟᱠᱟᱵ ᱢᱟ ᱡᱮ ᱢᱤᱫᱴᱤᱡ ᱦᱚᱲᱟᱜ ᱡᱤᱣᱤ ᱪᱟᱞᱟᱜᱼᱟ ᱱᱚᱣᱟ ᱠᱟᱫᱟᱢ ᱩᱴᱷᱟᱹᱣ ᱠᱟᱛᱮ᱾ ᱟᱨ ᱡᱟᱦᱟᱸᱭ ᱠᱩᱲᱤ ᱱᱤᱛᱚᱜ ᱵᱚᱸᱜᱟ ᱛᱟᱞᱟᱭᱮᱱ ᱛᱟᱵᱚᱱᱟ, ᱥᱚᱞᱚᱱᱤ ᱢᱩᱨᱢᱩ ᱱᱟᱦᱟᱜ, ᱩᱱᱤ ᱟᱹᱰᱤ ᱫᱩᱠ ᱥᱟᱞᱟᱜ, ᱟᱹᱰᱤ ᱫᱩᱠ ᱵᱩᱡᱷᱟᱹᱜ ᱠᱟᱱᱟ ᱩᱱᱤᱭᱟᱜ ᱠᱟᱛᱷᱟ ᱠᱚ ᱟᱸᱡᱚᱢ ᱠᱟᱛᱮᱱ᱾ ᱟᱫᱚ ᱤᱧᱤᱧ ᱢᱮᱱᱟ ᱡᱮ ᱱᱚᱝᱠᱟᱱᱟᱜ ᱠᱟᱫᱟᱢ ᱦᱚᱸ ᱟᱞᱚᱵᱚᱱ ᱨᱟᱠᱟᱵ ᱢᱟ ᱡᱮ ᱢᱤᱫᱴᱤᱡ ᱦᱚᱲ ᱡᱩᱫᱤ ᱫᱷᱳᱠᱟ ᱮᱢᱟᱜ ᱢᱮᱭᱟ, ᱮᱱᱠᱷᱟᱱ ᱫᱚ ᱩᱱᱤ ᱧᱩᱛᱩᱢ ᱛᱮ ᱟᱢ ᱱᱚᱝᱠᱟᱱᱟᱜ ᱠᱟᱫᱟᱢᱮᱢ ᱨᱟᱠᱟᱵ ᱜᱚᱫᱟ ᱡᱮ ᱤᱧ ᱡᱤᱣᱤᱧ ᱟᱞᱟᱭᱟ᱾ ᱛᱚ ᱱᱚᱝᱠᱟᱱᱟᱜ ᱠᱟᱫᱟᱢ ᱦᱚᱸ ᱟᱞᱚᱵᱚᱱ ᱨᱟᱠᱟᱵ ᱢᱟ ᱡᱮ ᱢᱤᱫᱴᱤᱡ ᱠᱚᱲᱟ ᱠᱷᱟᱹᱛᱤᱨ ᱟᱢ ᱡᱤᱣᱤᱢ ᱟᱞᱟᱭᱟ᱾ ᱟᱡ ᱢᱟ ᱵᱮᱥ ᱨᱮ ᱛᱟᱦᱮᱱᱟᱭ, ᱟᱢᱟᱜ ᱡᱤᱣᱤ ᱠᱷᱚᱛᱤᱜᱼᱟ, ᱚᱲᱟᱜ ᱦᱚᱲ ᱠᱚ ᱠᱚᱥᱴᱚ ᱠᱚ ᱵᱩᱡᱷᱟᱹᱣᱟ ᱟᱢ ᱠᱷᱟᱹᱛᱤᱨ ᱛᱮ᱾ ᱚᱱᱟ ᱠᱷᱟᱹᱛᱤᱨᱤᱧ ᱢᱮᱱᱮᱫᱼᱟ ᱡᱮ ᱱᱚᱝᱠᱟᱱᱟᱜ ᱠᱟᱫᱟᱢ ᱫᱚ ᱟᱞᱚᱵᱚᱱ ᱨᱟᱠᱟᱵ ᱢᱟ ᱡᱮ ᱱᱤᱡᱮᱨᱟᱜ ᱱᱚᱣᱟ ᱫᱷᱩᱲᱤ ᱫᱷᱟᱹᱨᱛᱤ ᱨᱮ ᱦᱮᱡ ᱟᱠᱟᱱᱟ ᱵᱚᱱ, ᱢᱤᱫ ᱫᱤᱱ ᱦᱤᱞᱳᱜ ᱵᱚᱱ ᱪᱟᱞᱟᱜ ᱜᱮᱭᱟ ᱱᱟᱦᱟᱜ᱾ ᱛᱚ ᱚᱱᱟ ᱠᱷᱟᱹᱛᱤᱨ ᱤᱧ ᱢᱮᱱᱟ ᱱᱚᱝᱠᱟᱱᱟᱜ ᱠᱟᱫᱟᱢ ᱟᱞᱚᱯᱮ ᱨᱟᱠᱟᱵᱟ ᱟᱨ ᱵᱮᱥ ᱨᱮ, ᱥᱩᱠ ᱨᱮ, ᱥᱟᱱᱛᱤ ᱨᱮᱵᱚᱱ ᱛᱟᱦᱮᱱᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱤᱧ ᱛᱮᱦᱮᱧ ᱵᱷᱤᱰᱤᱭᱳᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱡᱚᱦᱟᱨ᱾